ᱚᱱᱟ ᱨᱮᱱᱟᱜ ᱠᱩᱠᱢᱩ ᱫᱚ ᱩᱱ ᱡᱚᱦᱚᱜ ᱜᱮ ᱜᱮᱞᱮ ᱵᱤᱞᱤᱜᱼᱟ, ᱡᱚᱠᱷᱚᱱ ᱟᱵᱚᱛᱮ ᱟᱵᱚᱣᱟᱜ ᱵᱚ ᱩᱭᱦᱟᱹᱨᱟ, ᱟᱵᱚᱛᱮ ᱟᱵᱚ ᱵᱚ ᱩᱨᱩᱢᱚᱜᱼᱟ, ᱤᱧ ᱫᱩᱧ ᱪᱤᱞᱤ ᱠᱟᱱᱟ᱾ ᱟᱵᱚ ᱚᱱᱟ ᱪᱤᱞᱤ ᱠᱟᱹᱱᱟᱹᱧ, ᱚᱱᱟ ᱩᱨᱩᱢ ᱫᱚ ᱡᱟᱦᱟᱸ ᱞᱮᱠᱟᱛᱮ ᱢᱮᱱᱮ ᱟᱲᱟᱝ ᱛᱮ, ᱫᱷᱚᱨᱚᱢ ᱛᱮ, ᱟᱵᱚᱣᱟᱜ ᱞᱟᱠᱪᱟᱨ ᱛᱮ᱾ ᱟᱵᱚᱣᱟᱜ ᱫᱷᱚᱨᱚᱢ ᱫᱚ ᱪᱮᱫ ᱠᱟᱱᱟ? ᱱᱚᱣᱟ ᱢᱤᱫᱴᱤᱡ ᱠᱟᱛᱷᱟ ᱤᱧ ᱫᱚ ᱞᱟᱹᱭ ᱥᱚᱫᱚᱨ ᱥᱟᱱᱟᱧ ᱠᱟᱱᱟ᱾ ᱵᱟᱲᱟᱭ ᱜᱮᱭᱟᱯᱮ, ᱵᱷᱩᱵᱽᱱᱮᱥᱚᱨ ᱢᱤᱫᱴᱤᱡ ᱨᱟᱡᱽᱜᱟᱲ ᱠᱟᱱᱟ, ᱟᱨ ᱚᱸᱰᱮ ᱢᱤᱫᱴᱤᱡ ᱟᱹᱫᱤᱢ ᱚᱣᱟᱨ ᱡᱟᱨᱯᱟ ᱢᱮᱱᱟᱜ ᱟᱠᱟᱫ ᱜᱮᱭᱟ, ᱱᱤᱛ ᱦᱚᱸ ᱪᱟᱸᱜᱟ ᱥᱮᱢᱮᱫ ᱚᱸᱰᱮ ᱢᱮᱱᱟᱜ ᱟᱠᱟᱫ ᱜᱮᱭᱟ᱾ ᱤᱧ ᱡᱚᱠᱷᱚᱱ ᱵᱷᱩᱵᱽᱱᱮᱥᱚᱨ ᱨᱮ 70 ᱠᱷᱚᱱ 80 ᱵᱚᱪᱷᱚᱨᱤᱧ ᱛᱟᱦᱮᱸ ᱞᱮᱱᱟ, ᱚᱸᱰᱮ ᱢᱤᱫᱴᱤᱡ ᱚᱱᱛᱚᱨ ᱡᱤᱣᱤ ᱨᱮ ᱠᱟᱛᱷᱟ ᱦᱮᱡ ᱮᱱᱟ, ᱱᱚᱰᱮ ᱦᱚᱸ ᱢᱤᱫᱴᱤᱡ ᱡᱟᱦᱮᱨ ᱞᱟᱹᱠᱛᱤ ᱠᱟᱱᱟ᱾ ᱛᱟᱭᱚᱢ ᱞᱤᱧ ᱱᱮᱦᱚᱨ ᱠᱤᱱᱟ ᱟᱭᱟᱨ ᱮᱢᱮᱞᱮ ᱨᱟᱭᱨᱚᱝᱯᱩᱨ ᱢᱟᱱᱚᱛᱟᱱ ᱞᱚᱠᱷᱢᱚᱬ ᱢᱟᱹᱡᱷᱤ ᱜᱚᱢᱠᱮ ᱛᱤᱠᱤᱱ, ᱟᱹᱵᱤᱱ ᱦᱚᱸ ᱟᱹᱵᱤᱱᱟᱜ ᱠᱟᱛᱷᱟ ᱵᱤᱱ ᱫᱚᱦᱚᱭᱟ᱾ ᱛᱮᱦᱮᱧᱟᱜ ᱱᱚᱣᱟ ᱟᱹᱫᱤᱵᱟᱹᱥᱤ ᱥᱮᱱᱮᱞᱮᱫ ᱨᱮᱱᱟᱜ ᱥᱤᱸᱜᱟᱹᱲ ᱟᱠᱷᱲᱟ ᱨᱮ ᱦᱮᱡ ᱥᱮᱴᱮᱨ ᱟᱠᱟᱱ ᱡᱚᱛᱚ ᱡᱟᱹᱛᱤ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ ᱟᱨ ᱥᱟᱢᱟᱝ ᱨᱮ ᱫᱩᱲᱩᱵ ᱟᱠᱟᱱ ᱟᱹᱛᱩ ᱫᱤᱥᱚᱢ ᱠᱷᱚᱱ ᱦᱮᱡ ᱟᱠᱟᱱ ᱢᱟᱹᱡᱷᱤ ᱵᱟᱵᱟ ᱠᱚ, ᱯᱟᱨᱜᱟᱱᱟ ᱠᱚ ᱟᱨ ᱡᱚᱛᱚ ᱡᱟᱹᱛᱤ ᱫᱩᱞᱟᱹᱲᱤᱭᱟᱹ ᱵᱚᱭᱦᱟ ᱢᱤᱥᱤ ᱠᱚ, ᱛᱮᱦᱮᱧ ᱫᱚ ᱢᱩᱪᱟᱹᱫ ᱫᱤᱱ ᱠᱟᱱᱟ, ᱦᱟᱹᱯᱤᱫᱚᱜᱼᱟ ᱱᱟᱦᱟᱜ ᱱᱚᱣᱟ ᱜᱚᱰᱟ ᱟᱨ ᱟᱹᱛᱩ ᱫᱤᱥᱚᱢ ᱥᱮᱫ ᱱᱟᱜ ᱵᱚ ᱨᱮᱞᱟᱣ ᱪᱟᱞᱟᱜᱼᱟ, ᱨᱩᱣᱟᱹᱲ ᱟᱵᱚ᱾ ᱛᱚᱵᱮ ᱛᱮᱦᱮᱧᱟᱜ ᱫᱤᱱ ᱨᱮ ᱱᱤᱱᱟᱹᱜ ᱢᱮᱱᱚᱜᱚᱜᱼᱟ, ᱡᱟᱦᱟᱸ ᱱᱚᱰᱮ ᱠᱷᱚᱱᱟᱜ ᱵᱚ ᱪᱮᱫ ᱤᱫᱤᱭᱮᱜᱼᱟ, ᱱᱚᱣᱟ ᱫᱚ ᱦᱩᱭᱩᱜ ᱠᱟᱱᱟ ᱤᱧᱟᱹᱜ ᱩᱭᱦᱟᱹᱨ ᱛᱮᱫᱚ ᱦᱟᱹᱨᱥᱩᱲ ᱞᱮᱱᱟ ᱥᱮᱸᱜᱮᱞ, ᱥᱟᱞᱜᱟᱣ ᱠᱮᱜᱼᱟ ᱵᱚ ᱛᱮᱦᱮᱧ᱾ ᱚᱱᱠᱟ ᱩᱭᱦᱟᱹᱨ ᱠᱟᱛᱮ ᱜᱮ ᱪᱟᱞᱟᱜ ᱛᱮ ᱦᱩᱭ ᱟᱵᱚᱣᱟ᱾ ᱪᱮᱠᱟᱛᱮ ᱦᱚᱨ ᱫᱚ ᱟᱹᱰᱤ ᱥᱟᱺᱜᱤᱧ ᱜᱮᱭᱟ, ᱡᱚ ᱫᱚ ᱟᱹᱰᱤ ᱞᱟᱯᱷᱟᱝ ᱨᱮ ᱢᱮᱱᱟᱜᱼᱟ, ᱫᱟᱜ ᱦᱚᱸ ᱥᱟᱺᱜᱤᱧ ᱨᱮ ᱢᱮᱱᱟᱜᱼᱟ, ᱛᱮᱛᱟᱝ ᱠᱟᱱᱟ᱾ ᱴᱷᱤᱠ ᱚᱱᱠᱟᱱᱟᱜ ᱚᱵᱚᱥᱛᱷᱟ ᱨᱮ ᱛᱮᱦᱚᱸ ᱥᱟᱱᱛᱟᱲ ᱟᱹᱫᱤᱵᱟᱹᱥᱤ ᱢᱮᱱᱟᱜ ᱠᱚᱣᱟ᱾ ᱚᱱᱟ ᱫᱚ ᱩᱭᱦᱟᱹᱨ ᱢᱟ, ᱟᱵᱚ ᱪᱮᱫ ᱵᱚ ᱠᱷᱚᱡᱽ ᱠᱟᱱᱟ, ᱪᱮᱫ ᱵᱚ ᱱᱚᱝᱠᱟ ᱵᱚ ᱜᱟᱡᱟᱲᱮᱜᱼᱟ, ᱞᱟᱛᱟᱨ ᱜᱮ ᱦᱟᱸᱰᱮ ᱱᱟᱰᱮ ᱫᱩᱲᱩᱵ ᱵᱟᱲᱟ ᱠᱟᱛᱮ, ᱱᱚᱣᱟ ᱫᱚ ᱡᱚᱛᱚ ᱦᱚᱲᱟᱜ ᱡᱤᱣᱤ ᱚᱱᱛᱚᱨ ᱨᱮ ᱵᱷᱮᱫᱟᱣ ᱟᱠᱟᱫ ᱵᱚᱱᱟ᱾ ᱡᱟᱦᱟᱸ ᱨᱮᱜᱮ ᱢᱮᱱᱟᱜ ᱵᱚᱱ, ᱡᱟᱦᱟᱸ ᱨᱮᱜᱮ, ᱥᱟᱺᱜᱤᱧ ᱨᱮ, ᱥᱩᱨ ᱨᱮ, ᱟᱹᱛᱩ ᱨᱮ, ᱵᱟᱡᱟᱨ ᱨᱮ, ᱡᱚᱛᱚ ᱦᱚᱲ ᱜᱮ ᱢᱤᱫ ᱜᱮᱵᱚ ᱩᱭᱦᱟᱹᱨᱮᱜᱼᱟ᱾ ᱚᱱᱟ ᱛᱮᱛᱟᱝ ᱫᱚ ᱪᱮᱫ ᱠᱟᱱᱟ? ᱜᱩᱨᱩ ᱜᱚᱢᱠᱮ ᱛᱤᱠᱤᱱ ᱡᱟᱦᱟᱸ ᱠᱤᱱ ᱪᱟᱞ ᱦᱚᱴᱚ ᱟᱠᱟᱫ ᱵᱚᱱᱟ, ᱚᱞ ᱪᱤᱠᱤ ᱛᱮᱵᱚ ᱪᱮᱫᱚᱜᱼᱟ, ᱡᱟᱱᱟᱢ ᱟᱲᱟᱝ ᱵᱚ ᱚᱞᱟ, ᱥᱟᱶᱦᱮᱫ ᱵᱚ ᱥᱮᱬᱟᱭᱟ, ᱥᱟᱶᱛᱟ ᱵᱚ ᱫᱚᱦᱚᱭᱟ᱾ ᱟᱵᱚ ᱛᱤᱱᱟᱹᱜ ᱵᱚ ᱪᱷᱩᱴᱟᱹᱣ ᱠᱟᱱᱟ, ᱛᱤᱱᱟᱹᱜ ᱵᱚ ᱠᱟᱹᱢᱤ ᱠᱟᱱᱟ, ᱱᱚᱣᱟ ᱫᱚ ᱡᱮ ᱡᱟᱦᱟᱨᱟᱜ ᱢᱚᱱ ᱨᱮᱱᱟᱜ ᱛᱩᱞᱟᱹ ᱛᱮᱵᱚ ᱛᱩᱞᱟᱹᱭ ᱢᱟ, ᱤᱧ ᱛᱤᱱᱟᱹᱜ ᱤᱧ ᱜᱚᱲᱚᱣᱟᱜ ᱠᱟᱱᱟ᱾ ᱟᱨ ᱡᱚᱛᱚ ᱦᱚᱲ ᱜᱚᱲᱚᱣᱟᱜ ᱞᱟᱹᱠᱛᱤ ᱠᱟᱱᱟ᱾ ᱮᱱ ᱮᱱᱟᱝ ᱡᱟᱦᱟᱸ ᱵᱚ ᱨᱚᱲᱮᱫ, ᱡᱟᱦᱟᱸ ᱵᱚ ᱜᱟᱞᱚᱪ ᱠᱮᱫ ᱵᱟᱨᱥᱤᱧ, ᱚᱱᱟ ᱨᱮᱱᱟᱜ ᱠᱩᱠᱢᱩ ᱫᱚ ᱩᱱ ᱡᱚᱦᱚᱜ ᱜᱮ ᱜᱮᱞᱮ ᱵᱤᱞᱤᱜᱼᱟ, ᱡᱚᱠᱷᱚᱱ ᱟᱵᱚᱛᱮ ᱟᱵᱚᱣᱟᱜ ᱵᱚ ᱩᱭᱦᱟᱹᱨᱟ, ᱟᱵᱚᱛᱮ ᱟᱵᱚ ᱵᱚ ᱩᱨᱩᱢᱚᱜᱼᱟ, ᱤᱧ ᱫᱩᱧ ᱪᱤᱞᱤ ᱠᱟᱱᱟ᱾ ᱟᱵᱚ ᱚᱱᱟ ᱪᱤᱞᱤ ᱠᱟᱹᱱᱟᱹᱧ, ᱚᱱᱟ ᱩᱨᱩᱢ ᱫᱚ ᱡᱟᱦᱟᱸ ᱞᱮᱠᱟᱛᱮ ᱢᱮᱱᱟᱜᱼᱟ, ᱟᱲᱟᱝ ᱛᱮ, ᱫᱷᱚᱨᱚᱢ ᱛᱮ, ᱟᱵᱚᱣᱟᱜ ᱞᱟᱠᱪᱟᱨ ᱛᱮ᱾ ᱟᱵᱚᱣᱟᱜ ᱫᱷᱚᱨᱚᱢ ᱫᱚ ᱪᱮᱫ ᱠᱟᱱᱟ? ᱱᱚᱣᱟ ᱢᱤᱫᱴᱤᱡ ᱠᱟᱛᱷᱟ ᱤᱧ ᱫᱚ ᱞᱟᱹᱭ ᱥᱚᱫᱚᱨ ᱥᱟᱱᱟᱧ ᱠᱟᱱᱟ᱾ ᱵᱟᱲᱟᱭ ᱜᱮᱭᱟᱯᱮ, ᱵᱷᱩᱵᱽᱱᱮᱥᱚᱨ ᱢᱤᱫᱴᱤᱡ ᱨᱟᱡᱽᱜᱟᱲ ᱠᱟᱱᱟ, ᱟᱨ ᱚᱸᱰᱮ ᱢᱤᱫᱴᱤᱡ ᱟᱹᱫᱤᱢ ᱚᱣᱟᱨ ᱡᱟᱨᱯᱟ ᱢᱮᱱᱟᱜ ᱟᱠᱟᱫ ᱜᱮᱭᱟ, ᱱᱤᱛ ᱦᱚᱸ ᱪᱟᱸᱜᱟ ᱥᱮᱢᱮᱫ ᱚᱸᱰᱮ ᱢᱮᱱᱟᱜ ᱟᱠᱟᱫ ᱜᱮᱭᱟ᱾ ᱤᱧ ᱡᱚᱠᱷᱚᱱ ᱵᱷᱩᱵᱽᱱᱮᱥᱚᱨ ᱨᱮ 70 ᱠᱷᱚᱱ 80 ᱵᱚᱪᱷᱚᱨ ᱤᱧ ᱛᱟᱦᱮᱸ ᱞᱮᱱᱟ, ᱚᱸᱰᱮ ᱢᱤᱫᱴᱤᱡ ᱚᱱᱛᱚᱨ ᱡᱤᱣᱤ ᱨᱮ ᱠᱟᱛᱷᱟ ᱦᱮᱡ ᱮᱱᱟ, ᱱᱚᱰᱮ ᱦᱚᱸ ᱢᱤᱫᱴᱤᱡ ᱡᱟᱦᱮᱨ ᱞᱟᱹᱠᱛᱤ ᱠᱟᱱᱟ᱾ ᱚᱱᱟᱛᱮ ᱢᱤᱫᱴᱤᱡ ᱚᱸᱰᱮ ᱟᱹᱫᱤᱢ ᱚᱣᱟᱨ ᱡᱟᱨᱯᱟ ᱨᱮᱡᱤᱥᱴᱨᱮᱥᱚᱱ ᱠᱮᱫ, ᱤᱧ I was the founder president of the ᱟᱹᱫᱤᱢ ᱚᱣᱟᱨ ᱡᱟᱨᱯᱟ᱾ ᱚᱱᱟ ᱟᱹᱫᱤᱢ ᱚᱣᱟᱨ ᱡᱟᱨᱯᱟ ᱛᱮᱦᱮᱧ ᱡᱟᱦᱟᱸ ᱟᱹᱛᱩ ᱧᱩᱛᱩᱢ ᱞᱮᱠᱟᱛᱮ ᱵᱷᱩᱵᱽᱱᱮᱥᱚᱨ ᱨᱮ ᱡᱩᱫᱤ ᱡᱟᱦᱟᱸ ᱦᱩᱭᱩᱜ ᱠᱟᱱᱟ, ᱵᱟᱦᱟ, ᱥᱚᱦᱨᱟᱭ, ᱡᱟᱦᱟᱱᱟᱜ ᱜᱮ, ᱚᱱᱟ ᱤᱧ ᱛᱟᱦᱮᱸ ᱠᱟᱛᱮ ᱚᱸᱰᱮ ᱤᱧᱟᱹᱜ ᱡᱤᱣᱤ ᱨᱮ ᱨᱟᱜ ᱠᱮᱜᱼᱟᱭ᱾ ᱪᱤᱠᱟᱹᱛᱮ ᱟᱥᱮᱠᱟ ᱨᱮᱱᱟᱜ ᱡᱚᱲᱟᱣ ᱥᱟᱶᱛᱮ ᱛᱟᱦᱮᱸ ᱞᱮᱱᱛᱮ ᱚᱸᱰᱮ ᱦᱚᱸ ᱢᱤᱫᱴᱟᱝ ᱡᱟᱦᱮᱨ ᱨᱮᱱᱟᱜ ᱦᱚᱸ ᱞᱟᱹᱠᱛᱤ ᱯᱟᱲᱟᱣ ᱮᱱᱟ, ᱚᱱᱟ ᱠᱩᱠᱢᱩ ᱜᱮᱞᱮ ᱵᱤᱞᱤ ᱟᱠᱟᱱᱟ᱾ ᱚᱱᱟ ᱫᱚ ᱩᱱ ᱡᱚᱦᱚᱜ ᱢᱮᱱᱟᱭ, ᱡᱟᱦᱟᱸᱭ ᱢᱮᱱᱟᱭ ᱛᱟᱦᱮᱸ ᱞᱮᱱᱟᱭ ᱢᱩᱠᱷᱭᱚᱢᱚᱱᱛᱨᱤ, ᱥᱮᱱ ᱠᱟᱛᱮᱧ ᱮᱢᱟᱫ ᱛᱟᱭᱟ, ᱜᱟᱞᱢᱟᱨᱟᱣ ᱠᱤᱫᱟᱹᱧ, ᱵᱩᱡᱷᱟᱹᱣ ᱠᱮᱜᱼᱟᱭ, ᱟᱨ ᱟᱵᱚ ᱛᱮᱦᱮᱧ ᱵᱚ ᱧᱟᱢ ᱫᱟᱲᱮ ᱟᱠᱟᱣᱫᱟ with the knowledge of government, free of cost, ᱵᱟᱵᱚ ᱮᱢ ᱟᱠᱟᱫ ᱯᱩᱭᱥᱟᱹ᱾ 1 ᱮᱠᱚᱨ ᱦᱟᱥᱟ ᱠᱚ ᱮᱢᱟᱫ ᱵᱚᱱᱟ ᱥᱚᱨᱠᱟᱨ ᱥᱮᱫ ᱠᱷᱚᱱ, ᱟᱨ ᱚᱱᱟ ᱨᱮᱱᱟᱝ ᱯᱨᱤᱢᱤᱭᱟᱢ ᱛᱟᱦᱮᱸ ᱞᱮᱱᱟ 25 ᱞᱟᱠᱷ᱾ ᱤᱠᱷᱟᱹᱱ ᱛᱟᱭᱚᱢ ᱛᱟᱭᱚᱢ ᱛᱮ ᱟᱨᱚ ᱱᱟᱣᱟ ᱥᱚᱨᱠᱟᱨ ᱦᱮᱡ ᱮᱱᱟ, 19 ᱵᱚᱨᱥᱚ ᱞᱟᱜᱟᱣ ᱮᱱᱟ᱾ ᱦᱤᱥᱟᱹᱵ ᱢᱟ, ᱦᱤᱥᱟᱹᱵ ᱢᱟ, ᱵᱷᱟᱫᱚ ᱵᱟᱹᱵᱩ ᱛᱟᱹᱠᱤᱱ ᱮᱢᱮᱞᱮ ᱠᱤᱱ ᱛᱟᱦᱮᱸ ᱞᱮᱱᱟ᱾ ᱴᱷᱤᱠ ᱚᱱᱟ ᱛᱟᱭᱚᱢ ᱛᱟᱭᱚᱢ ᱛᱮ ᱢᱮᱱᱮᱜᱼᱟ, ᱡᱟᱦᱟᱸ ᱫᱚ 80 ᱤᱭᱟᱹ ᱠᱷᱚᱱᱟᱜ, 2000 ᱠᱷᱚᱱᱟᱜ ᱛᱟᱭᱚᱢ ᱛᱮ ᱡᱟᱦᱟᱸ ᱠᱚ ᱛᱟᱦᱮᱱᱟ, 19 ᱵᱚᱨᱥᱚ ᱞᱟᱜᱟᱣ ᱮᱱᱟ ᱚᱱᱟ ᱯᱷᱨᱤ ᱚᱯᱷ ᱠᱚᱥᱴ ᱞᱟᱹᱜᱤᱫ ᱛᱮ᱾ ᱛᱟᱦᱞᱮ ᱛᱩᱯᱩᱫ ᱞᱮᱱᱠᱷᱟᱱ ᱡᱚᱛᱚᱣᱟᱜ ᱡᱤᱱᱤᱥ ᱵᱚ ᱦᱟᱥᱚᱞ ᱫᱟᱲᱮᱭᱟᱜᱼᱟ, ᱱᱚᱣᱟ ᱫᱚ ᱤᱧᱟᱹᱜ ᱠᱮᱴᱮᱡ ᱩᱭᱦᱟᱹᱨ ᱟᱨ ᱠᱮᱴᱮᱡ ᱯᱟᱹᱛᱭᱟᱹᱣ᱾ ᱵᱟᱝᱠᱷᱟᱱ ᱦᱩᱱᱟᱹᱝ ᱚᱱᱟ ᱠᱮᱴᱮᱡ ᱩᱭᱦᱟᱹᱨ ᱵᱟᱝᱠᱷᱟᱱ ᱫᱚ ᱵᱷᱩᱵᱽᱱᱮᱥᱚᱨ ᱨᱮ ᱡᱟᱦᱮᱨ ᱫᱚ ᱤᱫᱩ ᱪᱚᱝ ᱱᱚᱝᱠᱟᱱ ᱥᱚᱨᱠᱟᱨᱟᱜ ᱢᱮᱱᱟ ᱧᱟᱢ ᱫᱚ ᱢᱩᱥᱠᱤᱞ ᱜᱮᱭᱟ ᱦᱩᱱᱟᱹᱝ᱾ ᱱᱚᱰᱮ ᱠᱷᱚᱱ ᱵᱟᱲᱟᱭ ᱢᱟ, ᱡᱟᱦᱟᱸ ᱠᱟᱹᱢᱤ ᱞᱟᱹᱜᱤᱫ ᱵᱚ ᱪᱷᱩᱴᱟᱹᱣ ᱠᱟᱱᱟ, ᱡᱟᱦᱟᱸ ᱠᱟᱹᱢᱤ ᱞᱟᱹᱜᱤᱫ ᱵᱚ ᱩᱨᱟᱹᱞᱮᱜᱼᱟ, ᱟᱵᱚᱣᱟᱜ ᱠᱟᱹᱢᱤ ᱱᱟᱣᱟᱱᱟᱜ ᱫᱚ ᱵᱟᱝᱟ, ᱢᱟᱨᱮᱱᱟᱜ ᱜᱮ, ᱚᱱᱟ ᱵᱟᱧᱪᱟᱣ ᱫᱚᱦᱚ ᱞᱟᱹᱜᱤᱫ ᱫᱚ ᱡᱟᱦᱟᱸ ᱵᱚᱱ ᱪᱷᱩᱴᱟᱹᱣ ᱛᱮᱜᱮ ᱦᱩᱭ ᱟᱵᱚᱱᱟ᱾ ᱱᱤᱛᱟᱜ ᱠᱩᱠᱢᱩ ᱥᱟᱨᱱᱟ ᱫᱷᱚᱨᱚᱢ ᱛᱮᱦᱮᱧ ᱵᱟᱝ ᱦᱟᱛᱟᱣ ᱟᱠᱟᱫᱼᱟᱭ ᱥᱚᱨᱠᱟᱨ, ᱚᱱᱟ ᱛᱮᱦᱮᱧ ᱚᱠᱟ ᱞᱮᱠᱟ ᱛᱮᱵᱚ ᱤᱥᱤᱱᱟ, ᱚᱠᱟ ᱞᱮᱠᱟ ᱨᱮᱵᱚ ᱟᱵᱚᱣᱟᱜ ᱡᱩᱲᱩ ᱨᱮ ᱯᱟᱲᱟᱜᱼᱟ, ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱠᱟᱱᱟ᱾ ᱫᱷᱚᱨᱚᱢ ᱮᱢᱟᱱ ᱞᱮᱨᱮᱢ ᱟᱨᱚᱢ ᱟᱫᱚᱜ, ᱱᱚᱣᱟ ᱡᱟᱦᱟᱸ ᱜᱩᱨᱩ ᱜᱚᱢᱠᱮ ᱠᱤᱱ ᱢᱮᱱᱟ, ᱚᱱᱟ ᱡᱚᱛᱚ ᱦᱚᱲ ᱵᱚ ᱩᱭᱦᱟᱹᱨ ᱢᱟ, ᱪᱮᱫ ᱦᱚᱨ ᱛᱮᱵᱚ ᱚᱱᱟ ᱵᱚ ᱦᱟᱹᱥᱤᱞ ᱫᱟᱲᱮᱭᱟᱜᱼᱟ᱾ ᱫᱷᱚᱨᱚᱢ ᱮᱢ ᱟᱫ ᱞᱮᱨᱮ ᱟᱢ ᱦᱚᱸᱢ ᱟᱫᱚᱜ᱾ ᱨᱚᱲ ᱠᱟᱱᱟ ᱵᱚ, ᱚᱞ ᱦᱚᱸ ᱪᱮᱫ ᱞᱮᱠᱟ ᱨᱮᱵᱚ ᱥᱮᱬᱟᱭᱟ ᱚᱱᱟ ᱩᱭᱦᱟᱹᱨ ᱢᱟ᱾ ᱛᱮᱦᱮᱧᱟᱜ ᱫᱤᱱ ᱨᱮ ᱱᱚᱣᱟ ᱢᱮᱱᱮᱜᱼᱟ ᱵᱮᱛᱠᱩᱸᱫᱽᱨᱤ ᱰᱟᱹᱦᱤ ᱨᱮᱱᱟᱝ 1977 ᱢᱚᱥᱤᱦᱟ ᱠᱷᱚᱱ ᱛᱮᱦᱮᱧ 46 ᱵᱚᱨᱥᱚ ᱯᱟᱨᱚᱢᱮᱱᱟ᱾ ᱟᱨ ᱛᱮᱦᱮᱧ ᱱᱚᱰᱮ ᱟᱨ ᱫᱚᱦᱲᱟ ᱵᱚ ᱫᱩᱲᱩᱵ ᱮᱱᱟ, ᱜᱟᱞᱚᱪ ᱠᱮᱜᱼᱟ ᱵᱚ, ᱠᱟᱛᱷᱟ ᱜᱚᱴᱟ ᱵᱚ ᱥᱟᱹᱨ ᱠᱮᱜᱼᱟ ᱱᱟᱜ, ᱥᱟᱹᱜᱩᱱ ᱠᱮᱜᱼᱟ ᱵᱚ ᱱᱟᱜ, ᱚᱱᱟ ᱜᱷᱮᱸᱴ ᱟᱵᱚ ᱟᱨ ᱡᱮ ᱡᱟᱨ ᱵᱚ ᱤᱫᱤ ᱛᱟᱨᱟᱭᱟ, ᱚᱱᱟ ᱠᱟᱹᱢᱤ ᱨᱮᱵᱚ ᱞᱟᱜᱟᱣ᱾ ᱤᱧᱟᱹᱜ ᱯᱟᱹᱛᱭᱟᱹᱣ ᱦᱤᱡᱩᱜ ᱠᱟᱱᱟ, ᱱᱚᱣᱟ ᱡᱟᱹᱛᱤ ᱫᱚ ᱛᱩᱯᱩᱫ ᱨᱮ ᱟᱬᱜᱚ ᱟᱠᱟᱱᱟᱭ᱾ ᱛᱩᱯᱩᱫ ᱨᱮᱢ ᱟᱬᱜᱚ ᱞᱮᱱᱠᱷᱟᱱ ᱛᱤᱱᱟᱹᱜ ᱪᱚ ᱢᱮᱱᱮᱜᱼᱟ ᱢᱤᱞᱤᱴᱟᱨᱤ ᱠᱚ ᱛᱩᱯᱩᱫ ᱠᱟᱱᱟ ᱠᱚ, ᱩᱱᱠᱩᱣᱟᱜ ᱡᱤᱣᱤ, ᱢᱟᱱᱮ ᱡᱤᱣᱤ ᱦᱚᱸ ᱢᱮᱱᱮᱜᱼᱟᱭ ᱪᱟᱞᱟᱜ ᱠᱟᱱᱟ, ᱚᱲᱟᱜ ᱨᱮᱦᱚᱸ ᱠᱚ ᱡᱟᱸᱫᱮ ᱛᱟᱸᱫᱮᱜ ᱠᱟᱱᱟ, ᱨᱟᱜ ᱦᱚᱢᱚᱨᱮᱜᱼᱟ ᱠᱚ᱾ ᱴᱷᱤᱠ ᱚᱱᱠᱟ ᱜᱮ ᱟᱵᱚ ᱡᱟᱦᱟᱸ ᱛᱮᱦᱮᱧ ᱵᱚ ᱪᱷᱩᱴᱟᱹᱣ ᱟᱠᱟᱱᱟ, ᱱᱚᱣᱟ ᱢᱟᱲᱟᱝ ᱨᱮ ᱡᱟᱦᱟᱸ ᱠᱚ ᱪᱷᱩᱴᱟᱹᱣ ᱞᱮᱱᱟ, ᱱᱚᱣᱟ ᱡᱟᱹᱛᱤ ᱞᱟᱹᱜᱤᱫ, ᱱᱚᱣᱟ ᱫᱷᱚᱨᱚᱢ ᱞᱟᱹᱜᱤᱫ, ᱱᱚᱣᱟ ᱞᱟᱠᱪᱟᱨ ᱞᱟᱹᱜᱤᱫ, ᱩᱱᱠᱩ ᱦᱚᱸ ᱛᱮᱦᱮᱧ ᱵᱟᱹᱱᱩᱜ ᱠᱚᱣᱟ᱾ ᱡᱚᱛᱚ ᱜᱮ ᱡᱟᱦᱟᱸᱭ ᱠᱚ ᱱᱚᱣᱟ ᱟᱠᱷᱲᱟ ᱨᱮ ᱜᱩᱨᱩ ᱜᱚᱢᱠᱮ ᱟᱹᱭᱩᱨ ᱛᱮ ᱱᱤᱛ ᱫᱷᱟᱹᱵᱤᱡ ᱡᱟᱦᱟᱸᱭ ᱠᱚ ᱜᱩᱨ ᱟᱠᱟᱱᱟ, ᱩᱱᱠᱩ ᱫᱚ ᱠᱟᱹᱢᱤ ᱠᱟᱹᱢᱤ ᱠᱟᱛᱮ ᱡᱤᱣᱤ ᱪᱟᱞᱟᱣ ᱟᱠᱟᱱᱟ᱾ ᱚᱱᱠᱟᱛᱮ ᱛᱮᱦᱮᱧ ᱚᱱᱠᱟᱱᱟᱜ ᱜᱟᱞᱚᱪ ᱟᱠᱷᱲᱟ ᱨᱮ, ᱛᱮᱦᱮᱧᱟᱜ ᱱᱚᱣᱟ ᱜᱟᱞᱚᱪ ᱟᱠᱷᱲᱟ ᱨᱮ ᱡᱟᱦᱟᱸ ᱜᱮ ᱜᱩᱨᱩ ᱜᱚᱢᱠᱮ ᱥᱟᱶᱛᱮ ᱜᱚᱲᱚ ᱥᱚᱦᱚᱫ ᱨᱮᱠᱚ ᱛᱟᱦᱮᱸ ᱞᱮᱱᱟ, ᱱᱤᱛ ᱵᱟᱹᱱᱩᱜ ᱠᱚᱣᱟ, ᱩᱱᱠᱩ ᱠᱚ ᱡᱚᱛᱚ ᱜᱩᱱ ᱢᱟᱱ ᱜᱚᱰ ᱡᱚᱦᱟᱨ ᱪᱟᱞ ᱠᱟᱛᱮ ᱤᱧᱟᱹᱜ ᱠᱟᱛᱷᱟᱧ ᱠᱮᱪᱮᱫ ᱠᱮᱜᱼᱟ᱾ ᱢᱟ ᱡᱚᱛᱚ ᱠᱚᱜᱮ ᱡᱚᱦᱟᱨ᱾